ᱪᱮᱫᱟᱜ ᱮᱢ ᱵᱷᱤᱰᱤᱭᱳ ᱫᱟ? ᱟᱫᱚᱧ ᱧᱮᱞᱟ᱾ ᱦᱮᱯᱤ ᱦᱳᱞᱤ᱾ ᱟᱭᱳ, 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 ᱮᱢᱟᱭ ᱢᱮ᱾ ᱦᱮᱸ, ᱵᱚᱦᱚᱜ ᱨᱮ ᱡᱚᱜ ᱢᱮᱭᱟ᱾ ᱥᱮᱞᱯᱷᱤ ᱵᱚᱱ ᱦᱟᱛᱟᱣᱟ᱾ ᱵᱷᱟᱭᱟ, ᱱᱚᱣᱟ ᱟᱲᱮ ᱠᱷᱚᱡ ᱪᱟᱞᱟᱜ ᱫᱚ ᱥᱮ᱾ ᱱᱚᱛᱮ ᱠᱷᱚᱡ ᱭᱟ᱾ ᱫᱩ, ᱪᱟᱞᱟᱜ ᱢᱮᱭᱟ᱾ ᱵᱟᱝ, ᱱᱚᱛᱮ ᱠᱷᱚᱡ ᱦᱚᱸ ᱟᱹᱰᱤ ᱞᱟᱥ ᱨᱮ᱾ ᱢᱤᱫ ᱟᱲᱮ ᱠᱷᱚᱡ ᱠᱚ ᱤᱭᱟᱹᱭ ᱫᱟ᱾ ᱫᱚᱱᱚ ᱥᱟᱭᱤᱰ ᱥᱮ᱾ ᱵᱟᱲᱟᱭᱟᱢ, ᱟᱢ ᱜᱤᱫᱽᱨᱟᱹ ᱪᱟᱞᱟᱣ ᱠᱷᱟᱡ ᱪᱟᱞᱟᱜ ᱢᱮ, ᱵᱟᱠᱷᱟᱡ ᱫᱚ ᱢᱤᱫ ᱟᱲᱮ ᱢᱮ᱾ ᱟᱵᱚᱨᱮᱱ ᱦᱤᱨᱳ ᱥᱟᱨ, ᱥᱴᱟᱨ, ᱛᱷᱚᱲᱟ ᱠᱩᱪ ᱵᱚᱞᱤᱭᱮ᱾ ᱡᱟᱱᱮ ᱢᱟᱱᱮ᱾ ᱨᱚᱲ ᱢᱮ, ᱪᱟᱨᱟ ᱴᱟᱲᱟ ᱢᱟᱞᱟ ᱦᱟᱸᱜ᱾ ᱱᱚᱢᱚᱥᱛᱮ᱾ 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 गधा गज। लगा चलो भाई, ठीक है। हाँ, लगा दो। लगा दो। अरे। पूरा व्यवस्था बाजा के साथ। कदम बाढ़ल है। बाजा चप्पल है। हाँ? आगे अपन अपन खेली ना, बजने की नहीं तो खेली। हाँ? अरे उधर लगा थी ना होली। हाँ? काला? कंटेनर में। वन। वन। ये देख, अच्छा लगे। ये चेहरा लगा दे, साइकिल लगे क्यों भाई? अभी उतना भी गोरा नहीं हुई हो ना। ᱱᱮ ᱞᱟᱦᱟ ᱨᱮ ᱞᱟᱜᱟᱣ ᱞᱮᱱ ᱜᱤᱧ ᱢᱮᱥᱮ, ᱚᱸᱰᱮ ᱠᱷᱚᱡ ᱠᱮᱢᱮᱨᱟ ᱦᱟᱛᱟᱣ ᱢᱮ᱾ ᱤᱧ ᱠᱮᱢᱮᱨᱟ ᱢᱮ ᱦᱟᱱᱛᱮ ᱠᱷᱚᱡ, ᱦᱮᱸ? ᱦᱟᱯᱮ ᱤᱧ ᱛᱷᱚᱲᱟ ᱦᱟᱹᱱᱤᱧ ᱞᱟᱜᱟᱣ ᱠᱟᱜ ᱜᱮ᱾ ᱵᱟᱹᱧ ᱦᱟᱛᱟᱣ ᱧᱚᱜ᱾ ᱦᱟᱭ ᱦᱤᱨᱳ᱾ ᱦᱮᱞᱳ, ᱦᱤᱨᱳᱣᱟᱜ ᱵᱞᱚᱜᱟᱨ ᱜᱮᱢ ᱵᱮᱱᱟᱣ ᱫᱟ? ᱦᱮᱸ᱾ ᱫᱩ ᱵᱟᱢ ᱞᱟᱜᱟᱣᱟ? ᱠᱮᱢᱮᱨᱟᱧ ᱦᱮᱸ, ᱛᱤᱱ ᱜᱷᱟᱹᱲᱤᱡ ᱤᱧ ᱪᱟᱞᱟᱜᱼᱟ? ᱦᱮᱸ᱾ ᱡᱟᱹᱥᱛᱤ ᱡᱟᱹᱥᱛᱤ ᱜᱷᱟᱹᱲᱤᱡ ᱫᱚ ᱵᱟᱹᱧ ᱪᱟᱞᱟᱜᱼᱟ᱾